ᱩᱛᱩᱢ ᱡᱚᱢ ᱠᱮᱫᱟ, ᱪᱮᱫ ᱞᱮᱠᱟᱢ ᱥᱤᱵᱤᱞ ᱠᱮᱫᱟ? ᱤᱧ ᱫᱚ ᱟᱹᱰᱤ ᱟᱸᱴ ᱥᱤᱵᱤᱞ ᱠᱤᱫᱤᱧᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱚᱱᱠᱟ ᱵᱚᱞᱮᱧ ᱟᱹᱭᱠᱟᱹᱣ ᱠᱮᱫᱟ ᱵᱚᱞᱮ ᱚᱠᱚᱭ ᱵᱮᱱᱟᱣ ᱟᱠᱟᱫ, ᱚᱠᱚᱭ ᱩᱛᱩ ᱟᱠᱟᱫ, ᱩᱱᱤᱭᱟᱜ ᱛᱤ ᱵᱚᱞᱮ ᱟᱹᱰᱤ ᱪᱚᱜ ᱥᱟᱱᱟ ᱠᱤᱫᱤᱧᱟ᱾ ᱟᱪᱪᱷᱟ, ᱪᱮᱫ ᱱᱤᱝᱠᱟᱱ ᱩᱛᱩ ᱪᱮᱫ ᱟᱵᱚ ᱦᱳᱴᱮᱞ ᱵᱚᱱ ᱠᱷᱩᱞᱟᱹᱣ ᱞᱮᱠᱷᱟᱡ ᱪᱟᱞᱟᱣ ᱠᱚᱜᱼᱟ ᱥᱮ ᱵᱟᱝ? ᱮᱠᱫᱚᱢ ᱪᱟᱞᱟᱣ ᱠᱚᱜᱼᱟ, ᱫᱷᱩआᱸᱫᱷᱟᱨ ᱪᱟᱞᱟᱣ ᱠᱚᱜ ᱠᱮᱭᱟ᱾ ᱪᱮᱫ ᱛᱚᱵᱮ ᱵᱚᱱ ᱯᱚᱱᱛᱷᱟ ᱵᱟᱲᱟᱭᱮᱫ ᱠᱟᱱᱟ, ᱪᱮᱫ ᱠᱷᱩᱞᱟᱹᱣᱟᱵᱚᱱ? ᱦᱮᱸ, ᱮᱠᱫᱚᱢ ᱠᱷᱩᱞᱟᱹᱣ ᱡᱟᱹᱨᱩᱲ ᱠᱟᱱ ᱜᱮᱭᱟ᱾ ᱟᱨ ᱱᱩᱭᱟᱜ ᱛᱤ ᱨᱮᱱᱟᱜ ᱡᱚ ᱛᱚᱵᱮ ᱟᱢ ᱡᱚᱢ ᱨᱮ ᱢᱚᱡᱮᱢ ᱟᱹᱭᱠᱟᱹᱣ ᱠᱮᱫ, ᱛᱚᱵᱮ ᱟᱢᱟᱜ ᱪᱮᱫ ᱥᱟᱡᱮᱥᱚᱱ ᱛᱟᱦᱮᱱᱟ? ᱥᱟᱹᱨᱤᱜᱮ ᱦᱳᱴᱮᱞ ᱵᱚᱱ ᱠᱷᱩᱞᱟᱹᱭᱟ? ᱧᱮᱞ ᱢᱮ, ᱤᱧ ᱫᱚ ᱡᱤᱞ ᱫᱚᱧ ᱡᱚᱢ ᱵᱟᱲᱟ ᱟᱠᱟᱫ ᱠᱟᱱ ᱜᱮᱭᱟ᱾ ᱢᱮᱱᱟᱠᱚ ᱵᱟᱝ ᱥᱤᱵᱤᱞᱟ ᱱᱤᱭᱟᱹ ᱡᱤᱞ ᱫᱚ, ᱦᱟᱱᱟ ᱡᱤᱞ ᱫᱚ᱾ ᱟᱫᱚ ᱛᱤᱦᱤᱧ ᱱᱩᱭ ᱚᱠᱟ ᱵᱤᱨᱮᱱᱫᱨᱚ ᱩᱛᱩ ᱠᱮᱫ ᱛᱟᱞᱟᱝ, ᱤᱱᱟᱹᱜ ᱟᱸᱴ ᱥᱤᱵᱤᱞ ᱠᱤᱫᱤᱧᱟ, ᱤᱱᱟᱹᱜ ᱟᱸᱴ ᱥᱤᱵᱤᱞ ᱠᱤᱫᱤᱧᱟ, ᱵᱚᱞᱮ ᱚᱱᱟ ᱫᱟᱠᱟ ᱤᱧ ᱛᱤᱱᱟᱹᱜ ᱤᱧ ᱡᱚᱢ ᱵᱟᱲᱟᱭᱟ, ᱤᱱᱟᱹᱜ ᱤᱧ ᱞᱩ ᱡᱚᱝ ᱠᱟᱱ ᱛᱟᱦᱮᱱᱟ, ᱴᱷᱤᱠ ᱜᱮᱭᱟ? ᱥᱟᱞᱟ ᱚᱸᱰᱮ ᱟᱨᱦᱚᱸ ᱵᱟᱨ ᱰᱟᱵᱩᱧ ᱞᱩ ᱵᱟᱹᱲᱛᱤ ᱠᱮᱫᱟ, ᱡᱚᱢ ᱪᱟᱵᱟ ᱠᱮᱫᱟᱹᱧ᱾ ᱟᱨ ᱞᱟᱡ ᱧᱮᱞ ᱢᱮ, ᱱᱤᱛᱚᱜ ᱚᱱᱟ ᱪᱮᱫ ᱞᱮᱠᱟ ᱞᱟᱹᱴᱩ ᱧᱚᱜ ᱥᱟᱹᱨᱤ ᱠᱟᱛᱷᱟ ᱠᱟᱱᱟ, ᱤᱧ ᱢᱟ ᱯᱮ ᱰᱟᱵᱩᱧ ᱡᱚᱢ ᱠᱮᱫ᱾ ᱟᱪᱪᱷᱟ᱾ ᱦᱮᱸ, ᱵᱟᱠᱷᱟᱡ ᱫᱚ᱾ ᱵᱟᱹᱧ ᱫᱷᱮᱭᱟᱱ ᱟᱢ᱾ ᱡᱟ᱾ ᱚ, ᱦᱮᱸ, ᱦᱮᱸ, ᱤᱧ ᱚᱱᱟ ᱫᱚ ᱩᱱᱤ ᱠᱩᱞᱤ ᱠᱟᱱ ᱛᱟᱦᱮᱸᱫ, ᱟᱢ ᱡᱚᱢᱟ? ᱤᱧ ᱢᱟ ᱯᱮ ᱰᱟᱵᱩ ᱚᱱᱟᱛᱮᱧ ᱞᱩ ᱡᱚᱝᱟ᱾ ᱟᱹᱰᱤ ᱵᱟᱹᱲᱦᱤᱭᱟ ᱥᱤᱵᱤᱞ ᱠᱟᱱ ᱛᱟᱦᱮᱱᱟ᱾ ᱟᱫᱚ ᱚᱱᱟᱜᱤᱧ ᱢᱮᱱᱮᱫ ᱠᱟᱱ ᱛᱟᱦᱮᱱᱟ, ᱱᱩᱭ ᱫᱚ ᱵᱟᱵᱚᱨᱪᱤ ᱞᱟᱝ ᱵᱮᱱᱟᱣᱮ᱾ ᱟᱞᱮ ᱚᱸᱰᱮ ᱥᱚᱲᱚᱠ ᱨᱮ ᱡᱟᱭᱜᱟ ᱢᱮᱱᱟᱜ ᱛᱟᱞᱮᱭᱟ᱾ ᱟᱨ ᱚᱱᱮ ᱯᱮᱸᱭᱟᱡᱽ ᱮᱢ ᱜᱮᱫ ᱟᱹᱜᱩ ᱠᱮᱜᱼᱟ, ᱢᱟᱹᱨᱤᱪ ᱠᱚ, ᱤᱭᱟᱹ, ᱠᱭᱟ ᱪᱟᱴᱠᱟᱨ ᱚᱱᱟ ᱥᱚᱸᱜᱮ ᱫᱚ ᱟᱹᱭᱠᱟᱹᱣ ᱮᱱᱟ, ᱨᱟᱹᱥᱩᱱ ᱠᱚ, ᱵᱟᱦ ᱨᱮ ᱵᱟᱦ᱾ ᱟᱨ ᱧᱮᱞ ᱢᱮ, ᱱᱤᱭᱟᱹ ᱢᱟ ᱤᱭᱟᱹ ᱡᱤᱞ ᱛᱟᱦᱮᱸ ᱠᱟᱱᱟ, ᱮᱱᱛᱮ, ᱥᱤᱢ ᱡᱤᱞ ᱛᱟᱦᱮᱸ ᱠᱟᱱᱟ, ᱱᱚᱝᱠᱟ ᱥᱤᱵᱤᱞ ᱠᱟᱱᱟ, ᱴᱷᱤᱠ ᱜᱮᱭᱟ᱾ ᱟᱨ ᱠᱷᱟᱹᱥᱤ ᱡᱤᱞ ᱮ ᱵᱮᱱᱟᱣ ᱞᱮᱠᱷᱟᱱ ᱮᱠ ᱱᱚᱢᱵᱚᱨ ᱠᱷᱟᱹᱥᱤ ᱡᱤᱞ᱾ ᱟᱨᱮ, ᱤᱛᱤᱞ ᱛᱮ ᱠᱚ ᱪᱮ ᱡᱟᱝ ᱛᱮ ᱦᱚᱸᱵᱚᱱ ᱡᱚᱢ ᱪᱟᱵᱟ ᱠᱮ ᱡᱟᱹᱱᱤᱡ᱾ ᱥᱟᱹᱨᱤ ᱱᱟ, ᱮᱠᱫᱚᱢ ᱱᱤᱭᱟᱹ ᱠᱟᱛᱷᱟ ᱫᱚ ᱥᱟᱹᱨᱤ ᱠᱟᱛᱷᱟ ᱢᱮᱱᱫᱟ᱾ ᱟᱹᱰᱤ ᱢᱚᱡᱽ᱾ ᱤᱧ ᱧᱮᱞᱟᱹᱧ ᱢᱮ, ᱛᱷᱚᱲᱟ ᱫᱤᱱ ᱞᱟᱦᱟ ᱛᱤᱱᱟᱹᱜ ᱢᱚᱨᱚᱜ ᱤᱧ ᱛᱟᱦᱮᱸ ᱠᱟᱱᱟ᱾ ᱟᱨ ᱤᱱᱟᱹᱜ ᱫᱤᱱ ᱠᱷᱚᱱ ᱱᱩᱭ ᱯᱤᱴᱷᱟᱹ ᱡᱚᱢ ᱦᱚᱪᱚᱧᱟᱢ, ᱡᱤᱞ ᱩᱛᱩ ᱡᱚᱢ ᱦᱚᱪᱚᱧᱟ, ᱡᱚᱛᱚᱣᱟᱜ ᱛᱮᱭᱟᱨ ᱠᱟᱛᱮ ᱡᱚᱢ ᱦᱚᱪᱚᱧᱟ᱾ ᱥᱟᱞᱟ ᱧᱮᱞ ᱫᱟ ᱱᱮᱛᱟᱨ ᱢᱟ ᱛᱟᱲᱟᱢ ᱢᱚᱡᱽ ᱛᱮ ᱵᱟᱹᱧ ᱛᱟᱲᱟᱢ ᱫᱟᱲᱮᱭᱟᱜ ᱠᱟᱱᱟ, ᱫᱟᱠᱟ ᱡᱚᱢ ᱡᱚᱠᱷᱚᱱ ᱯᱟᱱᱰ ᱜᱟᱸᱰᱚ ᱠᱟᱛᱮ ᱵᱟᱹᱧ ᱫᱩᱲᱩᱵ ᱫᱟᱲᱮᱭᱟᱜ ᱠᱟᱱᱟ᱾ ᱵᱚᱞᱮ ᱟᱢ ᱫᱚ ᱱᱤᱭᱟᱹᱢ ᱢᱮᱱᱫᱟ ᱠᱤ ᱟᱢᱟᱜ ᱡᱚ ᱦᱚᱲᱢᱚ ᱨᱮᱱᱟᱜ ᱛᱟᱨᱟᱠᱤ ᱨᱮᱱᱟᱜ ᱡᱚ ᱱᱩᱭᱟᱜ ᱦᱟᱛ ᱠᱟᱱᱟ, ᱛᱚ ᱱᱩᱭᱟᱜ ᱦᱟᱛ ᱠᱟᱱᱟ᱾ ᱟᱪᱪᱷᱟ, ᱟᱪᱪᱷᱟ, ᱟᱹᱰᱤ ᱢᱚᱡᱽ ᱠᱟᱛᱷᱟ ᱠᱟᱱ ᱜᱮᱭᱟ᱾